ᱵᱚᱞᱮ ᱦᱟᱺᱰᱤ ᱵᱟᱭ ᱮᱢᱟ ᱠᱚ ᱠᱟᱨᱚᱱ ᱛᱮ ᱡᱮ ᱱᱩᱭ ᱫᱚ ᱥᱚᱢᱟᱡᱽ ᱠᱷᱚᱡ ᱠᱚ ᱵᱮᱫᱚᱠᱷᱚᱞ ᱞᱮᱫᱮᱭᱟ ᱱᱟᱦᱟᱜ᱾ ᱟᱪᱪᱷᱟ᱾ ᱟᱫᱚ ᱚᱱᱟ ᱢᱩᱫᱟ ᱨᱮᱭᱟᱜ ᱜᱮ ᱫᱩᱯᱲᱩᱵ ᱛᱟᱦᱮᱸ ᱠᱟᱱᱟ᱾ ᱟᱹᱰᱤ ᱥᱟᱸᱜᱮ ᱢᱟᱯᱟᱧᱡᱤ ᱱᱚᱰᱮ ᱠᱚ ᱧᱟᱯᱟᱢ ᱮᱱᱟ ᱚᱜᱚᱨ ᱵᱚᱜᱚᱨ ᱴᱚᱞᱟ ᱨᱮ᱾ ᱠᱟᱨᱚᱱ ᱛᱮ? ᱢᱟᱱᱮ ᱦᱟᱺᱰᱤ ᱯᱟᱹᱣᱨᱟᱹ ᱵᱟᱹᱞᱤᱧ ᱮᱢᱟᱜ ᱠᱚ ᱛᱟᱦᱮᱱᱟ, ᱥᱮ ᱟᱭᱳ ᱥᱟᱹᱨᱤ ᱥᱮ ᱱᱟᱥᱮ ᱮᱜᱮᱨ ᱞᱮᱫᱮᱭᱟ ᱢᱟᱱᱮ ᱱᱟᱭᱠᱮ᱾ ᱟᱫᱚ ᱱᱚᱣᱟ ᱫᱚ ᱵᱟᱝ ᱥᱟᱹᱨᱤ ᱛᱟᱠᱚᱣᱟ ᱱᱚᱣᱟ ᱠᱟᱛᱷᱟ ᱫᱚ᱾ ᱟᱫᱚ ᱚᱱᱟ ᱦᱟᱺᱰᱤ ᱢᱮᱱ ᱢᱩᱫᱽᱫᱟ ᱫᱚ ᱢᱮᱱᱟᱜᱼᱟ, ᱵᱚᱞᱮ ᱦᱟᱺᱰᱤ ᱯᱟᱹᱣᱨᱟᱹ ᱵᱟᱠᱚ ᱮᱢᱚᱜ ᱠᱟᱱᱟ, ᱱᱚᱣᱟ ᱫᱩᱥᱤ ᱛᱮᱠᱚ ᱚᱪᱚ ᱞᱮᱫ ᱞᱮᱭᱟ᱾ ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱥᱮᱴᱮᱨ ᱟᱠᱟᱱ ᱯᱩᱨᱱᱤᱭᱟ ᱵᱷᱟᱨᱱᱟ ᱴᱚᱞᱟ ᱨᱮ, ᱟᱨ ᱱᱚᱰᱮ ᱜᱮ ᱢᱟᱹᱡᱷᱤ ᱵᱟᱹᱭᱥᱤ, ᱟᱭᱢᱟ ᱴᱚᱞᱟ ᱠᱷᱚᱱ ᱢᱟᱹᱡᱷᱤ ᱵᱟᱹᱭᱥᱤ ᱠᱚ ᱫᱩᱲᱩᱵ ᱠᱟᱱᱟ, ᱟᱭᱢᱟ ᱴᱚᱞᱟ ᱠᱷᱚᱱ ᱦᱮᱡ ᱟᱠᱟᱱᱟ ᱠᱚ᱾ ᱟᱫᱚ ᱱᱩᱠᱩ ᱜᱮ ᱠᱩᱞᱤ ᱠᱚᱣᱟ ᱪᱮᱫ ᱠᱟᱨᱚᱱ ᱛᱮ ᱵᱟᱹᱭᱥᱤ ᱠᱚ ᱫᱩᱲᱩᱵ ᱞᱮᱱᱟ, ᱪᱮᱫ ᱵᱤᱥᱚᱭ ᱛᱮᱠᱚ ᱫᱩᱲᱩᱵ ᱞᱮᱱᱟ᱾ ᱟᱫᱚ ᱡᱚᱛᱚ ᱠᱷᱚᱡ ᱪᱟᱞᱟᱜ ᱠᱟᱱᱟ ᱢᱟᱨᱟᱝ ᱜᱚᱢᱠᱮ ᱢᱮᱱᱟᱭᱟ ᱢᱤᱫᱴᱮᱱ᱾ ᱜᱚᱢᱠᱮ ᱡᱚᱦᱟᱨ ᱜᱮ᱾ ᱞᱟᱦᱟ ᱵᱮᱱᱟᱜ ᱟᱵᱤᱱᱟᱜ ᱩᱯᱨᱩᱢ ᱞᱟᱹᱭ ᱵᱮᱱ᱾ ᱦᱚᱸ, ᱟᱹᱞᱤᱧᱟᱜ ᱧᱩᱛᱩᱢ ᱫᱚ ᱥᱭᱟᱢᱞᱟᱞ ᱦᱮᱢᱵᱨᱚᱢ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱢᱟᱹᱡᱷᱤ ᱢᱟᱰᱣᱟ ᱯᱟᱨᱜᱟᱱᱟ ᱯᱟᱦᱴᱟ ᱥᱮᱫ ᱠᱷᱚᱱ ᱫᱚ ᱢᱟᱱᱮ ᱡᱮᱞᱟ ᱯᱟᱨᱜᱟᱱᱟ ᱞᱮᱠᱟᱛᱮ᱾ ᱟᱫᱚ ᱛᱤᱦᱤᱧ ᱱᱤᱭᱟᱹ ᱯᱩᱨᱱᱤᱭᱟ ᱡᱮᱞᱟ ᱫᱟᱢᱫᱷᱟ ᱯᱨᱚᱠᱷᱚᱸᱰ, ᱱᱤᱭᱟᱹ ᱟᱹᱛᱩ ᱵᱷᱟᱨᱱᱟ, ᱵᱷᱟᱨᱱᱟ᱾ ᱵᱷᱟᱨᱱᱟ ᱟᱹᱛᱩ ᱨᱮ ᱛᱤᱦᱤᱧ ᱟᱠᱚ ᱟᱹᱛᱩ ᱟᱹᱛᱩ ᱨᱮᱱᱟᱜ ᱢᱤᱫᱴᱮᱡ ᱢᱟᱱᱮ ᱢᱟᱹᱡᱷᱤ ᱵᱟᱥᱠᱟᱨ ᱟᱨ ᱠᱩᱪ ᱱᱤᱭᱟᱹ ᱨᱮ ᱥᱮᱞᱮᱫ ᱟᱨᱦᱚᱸ ᱠᱟᱛᱷᱟ ᱠᱚ ᱛᱟᱦᱮᱸ ᱠᱟᱱᱟ᱾ ᱱᱤᱭᱟᱹ ᱠᱚ ᱵᱤᱥᱚᱭ ᱛᱮ ᱟᱠᱚ ᱵᱤᱪ ᱨᱮ ᱱᱤᱭᱟᱹ ᱥᱚᱨᱦᱟᱭ, ᱱᱮᱥ ᱥᱚᱨᱦᱟᱭ ᱡᱮ ᱯᱟᱨᱚᱢᱮᱱ, ᱱᱤᱭᱟᱹ ᱛᱟᱞᱟᱨᱮ ᱱᱩᱠᱩᱣᱟᱜ ᱵᱤᱵᱟᱫ ᱛᱟᱦᱮᱸ ᱠᱟᱱᱟ᱾ ᱱᱤᱭᱟᱹ ᱠᱚ ᱵᱤᱥᱚᱭ ᱛᱮ ᱱᱩᱠᱩ ᱛᱷᱟᱱᱟ ᱠᱚᱨᱮ ᱦᱚᱸ ᱟᱵᱮᱫᱚᱱ ᱦᱩᱭ ᱞᱮᱱᱟ᱾ ᱟᱫᱚ ᱛᱤᱦᱤᱧ ᱥᱟᱸᱜᱮ ᱢᱟᱹᱡᱷᱤ ᱫᱩᱲᱩᱵ ᱠᱟᱛᱮ ᱱᱤᱭᱟᱹ ᱠᱚ ᱠᱟᱛᱷᱟ ᱜᱮ ᱟᱞᱮ ᱞᱮ ᱜᱟᱯᱟᱞᱢᱟᱨᱟᱣ ᱠᱮᱜᱼᱟ ᱟᱨ ᱞᱮ ᱢᱚᱡᱽ ᱠᱮᱜᱼᱟ ᱡᱮ ᱟᱜᱮ ᱪᱚᱞ ᱠᱮ ᱯᱨᱮᱢᱟᱱᱚᱱᱫ ᱢᱩᱨᱢᱩ ᱡᱮ ᱛᱤᱦᱤᱧ ᱠᱚ ᱵᱟᱦᱤᱥᱠᱟᱨ ᱞᱮᱫᱮ, ᱱᱩᱭ ᱡᱮᱢᱚᱱ ᱟᱞᱚ ᱠᱚ ᱵᱟᱦᱤᱥᱠᱟᱨᱮ ᱢᱟ, ᱥᱚᱢᱟᱡᱽ ᱨᱮᱠᱚ ᱫᱚᱦᱚᱭᱮ ᱢᱟ᱾ ᱟᱨ ᱠᱚ ᱱᱚᱝᱠᱟ ᱠᱚ ᱵᱟᱦᱤᱥᱠᱟᱨ ᱞᱮᱠᱷᱟᱱ ᱱᱚᱰᱮᱱ ᱠᱚ ᱢᱟᱹᱡᱷᱤ ᱩᱯᱚᱨ ᱫᱚ ᱥᱟᱝᱵᱤᱫᱷᱟᱱᱤᱠ ᱠᱟᱹᱱᱩᱱ ᱦᱚᱸ ᱟᱯᱱᱟᱜᱼᱟ ᱟᱨ ᱥᱟᱢᱟᱡᱤᱠ ᱠᱟᱹᱱᱩᱱ ᱦᱚᱸ ᱩᱱᱠᱩ ᱩᱯᱚᱨ ᱫᱚ ᱢᱟᱱᱮ ᱞᱟᱹᱜᱩᱜᱼᱟ᱾ ᱟᱫᱚ ᱟᱥᱟ ᱛᱟᱦᱮᱱ ᱠᱟᱱᱟ ᱱᱚᱰᱮᱱ ᱠᱚ ᱥᱚᱢᱟᱡᱽ ᱥᱮ ᱱᱚᱰᱮᱱ ᱠᱚ ᱞᱮᱠᱷᱟ ᱦᱚᱲ ᱟᱨ ᱢᱟᱹᱡᱷᱤ ᱠᱚᱴᱷᱮᱱ ᱡᱮ ᱯᱟᱥᱮᱡ ᱱᱚᱝᱠᱟ ᱫᱚ ᱵᱟᱝ ᱦᱩᱭᱩᱜᱼᱟ ᱟᱞᱮ ᱠᱚᱣᱟᱜ ᱩᱭᱦᱟᱹᱨ ᱛᱮ᱾ ᱟᱫᱚ ᱱᱤᱭᱟᱹ ᱜᱮ ᱠᱷᱟᱴᱚ ᱢᱟᱪᱷᱟᱛᱮ ᱠᱟᱛᱷᱟ ᱫᱚᱧ ᱨᱚᱲ ᱠᱟᱛᱮ ᱱᱚᱰᱮ ᱜᱮ ᱠᱟᱛᱷᱟ ᱫᱚᱧ ᱪᱟᱵᱟ ᱠᱮᱫᱟ᱾ ᱟᱨ ᱧᱩᱛᱩᱢ? ᱢᱟᱹᱡᱷᱤ, ᱟᱪᱪᱷᱟ, ᱢᱟᱹᱡᱷᱤ ᱵᱟᱵᱟ ᱠᱩᱞᱤ ᱠᱟᱭ ᱞᱮᱜᱮ᱾ ᱟᱨ ᱱᱚᱰᱮᱱᱤᱡ ᱢᱟᱹᱡᱷᱤ ᱵᱟᱵᱟ ᱦᱮᱱᱟᱭᱟ, ᱟᱫᱚ ᱱᱩᱭ ᱜᱮ ᱠᱩᱞᱤᱭᱮᱭᱟ᱾ ᱡᱚᱦᱟᱨ ᱜᱮ ᱜᱚᱢᱠᱮ ᱢᱟᱲᱟᱝ ᱨᱮ᱾ ᱦᱮᱸ᱾ ᱟᱵᱮᱱᱟᱜ ᱩᱯᱨᱩᱢ? ᱚᱠᱚᱭ? ᱟᱵᱮᱱᱟᱜ ᱧᱩᱛᱩᱢ? ᱯᱨᱚᱫᱷᱟᱱ᱾ ᱦᱮᱸ᱾ ᱢᱟᱹᱡᱷᱤ ᱠᱟᱱ ᱵᱟᱵᱟ ᱠᱟᱱ ᱜᱮᱭᱟᱢ ᱛᱚ? ᱵᱟᱝ, ᱢᱟᱹᱡᱷᱤ ᱫᱚ ᱠᱟᱹᱴᱤᱡ ᱜᱤᱫᱽᱨᱟᱹ ᱠᱟᱱᱟ, ᱟᱫᱚ ᱤᱧ ᱫᱚ ᱦᱮᱸ, ᱴᱷᱤᱠ, ᱴᱷᱤᱠ, ᱟᱛᱳ ᱨᱮᱱ ᱠᱟᱹᱱᱟᱹᱧ᱾ ᱛᱚᱵᱮ ᱱᱤᱛᱚᱜ ᱱᱤᱭᱟᱹ ᱢᱟᱹᱡᱷᱤ ᱠᱚ ᱵᱟᱹᱭᱥᱤ ᱠᱚ ᱫᱩᱲᱩᱵ ᱞᱮᱱ, ᱪᱮᱫ ᱵᱤᱥᱚᱭ ᱛᱮᱠᱚ ᱫᱩᱲᱩᱵ ᱞᱮᱱᱟ? ᱱᱚᱣᱟ? ᱦᱮᱸ᱾ ᱪᱮᱫ ᱵᱤᱥᱚᱭ ᱛᱮ? ᱦᱮᱸ᱾ ᱚᱱᱮ ᱠᱚ ᱡᱷᱟᱜᱽᱲᱟ ᱞᱮᱱ ᱚᱱᱛᱮ, ᱚᱱᱟ ᱵᱤᱥᱚᱭ ᱛᱮ᱾ ᱡᱷᱟᱜᱽᱲᱟ ᱞᱮᱱ ᱠᱚ ᱚᱱᱟ ᱵᱤᱥᱚᱭ ᱛᱮ? ᱚ᱾ ᱵᱤᱥᱚᱭ ᱪᱮᱫ ᱛᱟᱦᱮᱸ ᱠᱟᱱᱟ? ᱪᱮᱫ ᱠᱟᱨᱚᱱ ᱛᱮ? ᱪᱮᱫ ᱠᱟᱨᱚᱱ ᱛᱮ? ᱦᱟᱺᱰᱤ ᱧᱩ ᱠᱟᱨᱚᱱ ᱛᱮ᱾ ᱟᱪᱪᱷᱟ᱾ ᱟᱨᱦᱚᱸᱢ ᱠᱩᱞᱤᱭᱮᱫᱤᱧᱟ? ᱦᱮᱸ᱾ ᱦᱮᱸ᱾ ᱞᱟᱹᱭ ᱢᱮ, ᱦᱟᱱᱛᱮ, ᱦᱟᱱᱛᱮ ᱞᱟᱹᱭ ᱢᱮ᱾ ᱦᱟᱺᱰᱤ ᱧᱩ ᱫᱚ ᱱᱚᱣᱟ, ᱚᱸᱰᱮ ᱦᱟᱺᱰᱤ ᱧᱩ ᱫᱟᱬᱟ ᱵᱟᱲᱟᱭ ᱪᱟᱞᱟᱣ ᱞᱮᱱᱟ᱾ ᱦᱮᱸ᱾ ᱟᱨ ᱚᱸᱰᱮ ᱜᱮ ᱩᱱᱠᱩ ᱠᱚ ᱵᱚᱠᱡᱚᱠ ᱮᱱᱟ᱾ ᱚ, ᱦᱟᱺᱰᱤ᱾ ᱦᱳᱭ᱾ ᱟᱨ ᱢᱟᱹᱡᱷᱤ ᱵᱟᱵᱟᱭ ᱢᱮᱱ ᱠᱮᱫ ᱵᱚᱞᱮ ᱦᱟᱺᱰᱤ ᱧᱩ ᱛᱮ᱾ ᱚᱱᱠᱟ ᱠᱟᱱ ᱜᱮᱭᱟ ᱦᱟᱨᱮᱠ ᱟᱛᱳ ᱨᱮ ᱡᱮ ᱵᱚᱞᱮ ᱦᱟᱺᱰᱤ ᱧᱩ ᱠᱟᱛᱮ ᱜᱮ ᱟᱛᱳ ᱨᱮᱫᱚ ᱡᱷᱟᱜᱽᱲᱟ ᱦᱩᱭᱩᱜ ᱠᱟᱱᱟ᱾ ᱟᱨ ᱪᱮᱫ ᱮᱢ ᱢᱮᱱᱟ, ᱥᱤᱫᱩ ᱵᱟᱵᱟ ᱢᱟᱭ ᱨᱚᱲ ᱢᱩᱪᱟᱹᱫ ᱠᱮᱫ ᱵᱚᱞᱮ ᱦᱟᱺᱰᱤ ᱧᱩ ᱛᱮ ᱠᱚ ᱡᱷᱟᱜᱽᱲᱟᱜ ᱠᱟᱱᱟ᱾ ᱟᱨ ᱜᱚᱢᱠᱮ ᱢᱮᱱᱟᱭᱟ, ᱚᱠᱟᱭᱱᱟᱭ? ᱯᱨᱚᱢᱟᱱᱤᱛ ᱜᱚᱢᱠᱮ ᱡᱮ ᱛᱟᱦᱮᱸ ᱠᱟᱱᱟ᱾ ᱜᱚᱢᱠᱮ, ᱜᱚᱢᱠᱮ, ᱵᱚᱞᱮ ᱱᱩᱭ ᱟᱵᱮᱱ ᱠᱟᱱ ᱜᱮᱭᱟᱵᱮᱱ, ᱪᱮᱫ ᱧᱩᱛᱩᱢ ᱠᱟᱱ ᱛᱟᱵᱮᱱᱟ? ᱯᱟᱨᱢᱟᱱᱚᱱᱫ ᱢᱩᱨᱢᱩ᱾ ᱦᱮᱸ᱾ ᱡᱚ ᱟᱵᱮᱱ ᱠᱚ ᱪᱮᱫ ᱠᱟᱨᱚᱱ ᱛᱮᱠᱚ ᱵᱚᱦᱤᱥᱠᱟᱨ ᱞᱮᱫ ᱵᱮᱱᱟ? ᱢᱟᱱᱮ ᱩᱱᱠᱩᱣᱟᱜ ᱫᱚ ᱱᱚᱣᱟ ᱫᱚ ᱢᱤᱫᱴᱟᱝ ᱟᱹᱰᱤ ᱢᱟᱨᱟᱝ ᱵᱷᱩᱞ ᱠᱟᱫ ᱛᱟᱦᱮᱱᱟᱠᱚ, ᱟᱫᱚ ᱱᱤᱛᱚᱜ ᱠᱚ ᱮᱦᱥᱟᱥ ᱠᱮᱫᱟ ᱠᱚ᱾ ᱦᱮᱸ᱾ ᱟᱫᱚ ᱱᱤᱛᱚᱜ ᱫᱚᱠᱚ ᱢᱮᱱᱫᱟ ᱫᱩᱵᱟᱨᱟ ᱵᱟᱞᱮ ᱠᱟᱹᱢᱤᱭᱟ ᱱᱚᱝᱠᱟ᱾ ᱦᱮᱸ᱾ ᱱᱟᱥᱮ ᱵᱮᱱ ᱞᱟᱹᱭ ᱫᱟᱲᱮᱭᱟᱜᱼᱟ ᱵᱚᱞᱮ ᱪᱮᱫ ᱠᱚ ᱠᱟᱨᱚᱱ ᱛᱮ? ᱢᱟᱱᱮ ᱦᱟᱺᱰᱤ ᱯᱟᱹᱣᱨᱟᱹ ᱵᱟᱹᱞᱤᱧ ᱮᱢᱟᱜ ᱠᱚ ᱛᱟᱦᱮᱱᱟ, ᱥᱮ ᱟᱭᱳ ᱥᱟᱹᱨᱤ ᱥᱮ ᱱᱟᱥᱮ ᱮᱜᱮᱨ ᱞᱮᱫᱮᱭᱟ, ᱢᱟᱱᱮ ᱱᱟᱭᱠᱮ᱾ ᱟᱫᱚ ᱱᱚᱣᱟ ᱫᱚ ᱵᱟᱝ ᱥᱟᱹᱨᱤ ᱛᱟᱠᱚᱣᱟ ᱱᱚᱣᱟ ᱠᱟᱛᱷᱟ ᱫᱚ᱾ ᱟᱫᱚ ᱚᱱᱟ ᱦᱟᱺᱰᱤ ᱢᱮᱱ ᱢᱩᱫᱽᱫᱟ ᱫᱚ ᱢᱮᱱᱟᱜᱼᱟ, ᱵᱚᱞᱮ ᱦᱟᱺᱰᱤ ᱯᱟᱹᱣᱨᱟᱹ ᱵᱟᱠᱚ ᱮᱢᱚᱜ ᱠᱟᱱᱟ, ᱱᱚᱣᱟ ᱫᱩᱥᱤ ᱛᱮᱠᱚ ᱚᱪᱚ ᱞᱮᱫ ᱞᱮᱭᱟ᱾ ᱚ, ᱴᱷᱤᱠ᱾ ᱟᱹᱰᱤ ᱥᱟᱨᱦᱟᱣ᱾ ᱟᱨ ᱟᱵᱮᱱ ᱜᱚᱢᱠᱮ ᱟᱹᱰᱤ ᱵᱮᱱ ᱨᱚᱲ ᱮᱫᱟ, ᱦᱤᱡᱩᱜ ᱵᱮᱱ ᱥᱮ᱾ ᱦᱤᱡᱩᱜ ᱵᱮᱱ, ᱦᱤᱡᱩᱜ ᱵᱮᱱ᱾ ᱦᱮᱸ᱾ ᱦᱮᱸ ᱜᱚᱢᱠᱮ, ᱟᱵᱮᱱᱟᱜ ᱩᱯᱨᱩᱢ ᱞᱟᱹᱭ ᱵᱮᱱ᱾ ᱤᱧᱟᱹᱝ ᱩᱯᱨᱩᱢ ᱫᱚ ᱫᱮᱵᱽᱱᱟᱨᱟᱭᱚᱱ ᱵᱟᱥᱠᱮ, ᱯᱨᱚᱠᱷᱚᱸᱰ ᱵᱤᱠᱩᱴᱷᱤ, ᱡᱮᱞᱟ ᱯᱩᱨᱱᱤᱭᱟ᱾ ᱟᱨ ᱱᱚᱰᱮ ᱡᱚ ᱵᱷᱟᱨᱱᱟ ᱴᱚᱞᱟ ᱯᱮ ᱦᱮᱡ ᱟᱠᱟᱱ, ᱪᱮᱫ ᱵᱤᱥᱚᱭ ᱛᱮ ᱟᱨ ᱢᱟᱹᱡᱷᱤ ᱯᱮ ᱫᱩᱲᱩᱵ ᱞᱮᱱᱟ ᱟᱭᱢᱟ ᱴᱚᱞᱟ ᱠᱷᱚᱡ? ᱦᱮᱸ, ᱱᱚᱰᱮ ᱵᱷᱟᱨᱱᱟ ᱟᱛᱳ ᱨᱮᱫᱚ ᱫᱩᱯᱲᱩᱵ ᱦᱩᱭ ᱞᱮᱱᱟ ᱡᱮ ᱢᱤᱫᱴᱮᱱ ᱡᱮ ᱟᱵᱚ ᱛᱟᱞᱟ ᱨᱮᱱ ᱜᱮ ᱟᱵᱚᱨᱮᱱ ᱵᱚᱭᱦᱟ ᱜᱮ ᱯᱨᱚᱢᱟᱱᱚᱱᱫ ᱧᱩᱛᱩᱢᱤᱡ, ᱡᱮ ᱯᱤᱪᱷᱞᱮ ᱥᱟᱞ ᱨᱮ ᱵᱟᱦᱟ ᱯᱚᱨᱚᱵᱽ ᱛᱟᱦᱮᱸ ᱠᱟᱱᱟ, ᱚᱱᱟᱨᱮ ᱡᱮ ᱩᱱᱤ ᱨᱮᱱ ᱜᱚᱜᱚ ᱡᱚᱱᱟᱤᱡ ᱡᱮ ᱱᱟᱭᱠᱮ ᱭᱟ ᱥᱟᱶᱛᱮᱱ ᱠᱚ ᱛᱟᱦᱮᱸ ᱠᱟᱱ ᱩᱱᱠᱩ ᱵᱚᱞᱮ ᱦᱟᱺᱰᱤ ᱵᱟᱭ ᱮᱢᱟ ᱠᱚ ᱠᱟᱨᱚᱱ ᱛᱮ ᱡᱮ ᱱᱩᱭ ᱫᱚ ᱥᱚᱢᱟᱡᱽ ᱠᱷᱚᱡ ᱠᱚ ᱵᱮᱫᱚᱠᱷᱚᱞ ᱞᱮᱫᱮᱭᱟ ᱱᱮ᱾ ᱟᱪᱪᱷᱟ᱾ ᱟᱫᱚ ᱚᱱᱟ ᱢᱩᱫᱟ ᱨᱮᱭᱟᱜ ᱜᱮ ᱫᱩᱯᱲᱩᱵ ᱛᱟᱦᱮᱸ ᱠᱟᱱᱟ᱾ ᱟᱹᱰᱤ ᱥᱟᱸᱜᱮ ᱢᱟᱯᱟᱧᱡᱤ ᱱᱚᱰᱮ ᱠᱚ ᱧᱟᱯᱟᱢ ᱮᱱᱟ, ᱚᱜᱚᱞ ᱵᱚᱜᱚᱞ ᱴᱚᱞᱟ ᱨᱮᱱ, ᱟᱨ ᱵᱤᱪᱟᱹᱨ ᱟᱪᱟᱨ ᱠᱮᱫᱟ ᱠᱚ ᱡᱚ ᱠᱤ ᱵᱟᱝ ᱯᱨᱮᱢᱟᱱᱚᱱᱫ ᱢᱩᱨᱢᱩ ᱫᱚ ᱡᱚ ᱦᱟᱞᱟᱸᱠᱤ ᱡᱚ ᱜᱚᱜᱚ ᱡᱚᱱᱟᱜ ᱮ ᱨᱚᱲ ᱞᱮᱫ ᱡᱚ ᱦᱟᱺᱰᱤ ᱵᱟᱝ ᱮᱢᱚᱜ, ᱟᱫᱚ ᱴᱷᱤᱠ ᱫᱚ ᱴᱷᱤᱠ ᱜᱮ ᱛᱟᱦᱮᱸ ᱠᱟᱱᱟ᱾ ᱟᱵᱚᱣᱟᱜ ᱱᱚᱜᱼᱚᱭ ᱦᱟᱺᱰᱤ ᱨᱮᱭᱟᱜ ᱪᱚᱞᱚᱱ ᱛᱮ ᱟᱹᱰᱤ ᱟᱭᱢᱟ ᱡᱚᱜᱚ ᱠᱷᱚᱡ ᱟᱵᱚ ᱦᱚᱲ ᱦᱚᱯᱚᱱ ᱡᱚ ᱜᱟᱢᱵᱷᱤᱨ ᱵᱷᱟᱴᱠᱟᱣ ᱠᱟᱛᱮ ᱵᱚᱱ ᱫᱟᱹᱲ ᱟᱠᱟᱫᱟ ᱱᱮ, ᱟᱨ ᱦᱟᱺᱰᱤ ᱯᱟᱹᱣᱨᱟᱹ ᱨᱮ ᱥᱚᱢᱟᱡᱽ ᱵᱚᱦᱩᱛ ᱦᱤ ᱱᱤᱪᱮ ᱧᱩᱨ ᱟᱠᱟᱱ ᱛᱟᱵᱚᱱ ᱱᱮ᱾ ᱟᱨ ᱟᱵᱚᱣᱟᱜ ᱡᱚ ᱛᱟᱠᱚᱛ ᱛᱟᱦᱮᱸ ᱠᱟᱱ ᱯᱟᱹᱦᱤᱞ, ᱚᱱᱟ ᱛᱟᱠᱚᱛ ᱦᱚᱸ ᱡᱚ ᱟᱵᱚᱨᱮᱱ ᱵᱟᱹᱭᱨᱤ ᱡᱚᱛᱚ ᱠᱚ ᱛᱩᱞᱟᱹ ᱪᱟᱵᱟᱣ ᱟᱠᱟᱫ ᱛᱟᱵᱚᱱᱟ᱾ ᱟᱵᱚᱣᱟᱜ ᱛᱟᱠᱚᱛ ᱠᱚ ᱪᱟᱵᱟᱭᱮᱱ ᱠᱟᱨᱚᱱ ᱛᱮ ᱱᱤᱛ ᱫᱚ ᱡᱚ ᱚᱞᱚᱜ ᱯᱟᱲᱦᱟᱣᱱᱟ ᱵᱚᱱ, ᱠᱚ ᱵᱚᱱ ᱥᱤᱠᱪᱷᱤᱛ ᱮᱱ ᱠᱷᱟᱡ ᱡᱮ ᱵᱚᱱ ᱦᱩᱫᱤᱥ ᱧᱟᱢ ᱠᱮᱫᱟ, ᱵᱟᱝ, ᱦᱟᱺᱰᱤ ᱯᱟᱹᱣᱨᱟᱹ ᱫᱚ ᱵᱟᱹᱲᱤᱡᱟᱜ ᱠᱟᱱᱟ᱾ ᱟᱫᱚ ᱚᱱᱟ ᱟᱫᱷᱟᱨ ᱛᱮ ᱱᱚᱰᱮ ᱟᱪᱟᱨ ᱵᱤᱪᱟᱹᱨ ᱦᱩᱭᱮᱱᱟ ᱡᱮ ᱱᱩᱭ ᱡᱚ ᱠᱚ ᱵᱮᱫᱚᱠᱷᱚᱞ ᱞᱮᱫᱮ, ᱟᱫᱚ ᱱᱚᱜᱼᱚᱭ ᱥᱚᱢᱟᱡᱽ ᱨᱮ ᱱᱩᱭ ᱫᱚᱞᱮ ᱢᱤᱞᱟᱹᱣ ᱠᱟᱫᱮᱭᱟ ᱱᱮ᱾ ᱵᱟᱱᱟᱨᱟᱜ ᱤᱡᱷᱟᱹᱨ ᱟᱸᱡᱚᱢ ᱛᱮᱜᱮ ᱠᱷᱩᱵ ᱢᱚᱡᱽ ᱛᱮ ᱫᱩᱞᱟᱹᱲ ᱛᱮ ᱫᱩᱱᱩ ᱯᱟᱠᱥ ᱠᱚ ᱢᱟᱱᱟᱣ ᱠᱮᱫᱟ, ᱢᱟᱹᱡᱷᱤ ᱯᱟᱨᱟᱱᱤᱠ ᱠᱚ ᱜᱚᱝ ᱠᱮᱫᱟ, ᱵᱟᱝ ᱛᱮᱦᱮᱧ ᱫᱚ ᱟᱞᱮ ᱛᱟᱞᱟ ᱨᱮᱜᱮ ᱞᱮ ᱫᱚᱦᱚᱭᱮᱭᱟ᱾ ᱡᱟᱦᱟᱸ ᱦᱟᱺᱰᱤ ᱯᱟᱹᱣᱨᱟᱹ ᱨᱮᱭᱟᱜ ᱥᱟᱣᱟᱞ ᱯᱟᱭᱫᱟ ᱞᱮᱱ, ᱡᱮ ᱚᱱᱟ ᱦᱚᱸ ᱪᱟᱵᱟᱭ ᱨᱮᱭᱟᱜ ᱠᱟᱛᱷᱟᱭᱮᱱᱟ᱾ ᱟᱹᱰᱤ ᱱᱟᱯᱟᱭ ᱠᱟᱛᱷᱟ᱾ ᱟᱨ ᱟᱠᱚ ᱜᱚᱢᱠᱮ ᱡᱟᱦᱟᱸᱭ ᱯᱮ ᱨᱚᱲᱟ, ᱨᱚᱲ ᱯᱮ ᱡᱟᱦᱟᱸᱭᱴᱟᱜ᱾ ᱢᱚᱱᱟ ᱜᱚᱢᱠᱮ ᱢᱮᱱᱟᱭ, ᱡᱚ ᱥᱮᱸᱜᱮᱞ ᱟᱵᱷᱤᱭᱟᱱ ᱨᱮᱱ ᱢᱤᱫᱴᱮᱱ ᱚᱫᱷᱭᱚᱠᱥ ᱠᱟᱱᱟᱭ᱾ ᱟᱪᱪᱷᱟ ᱜᱚᱢᱠᱮ, ᱟᱵᱮᱱ ᱱᱚᱰᱮ ᱵᱤᱪᱟᱹᱨ ᱨᱮ ᱪᱮᱫ ᱠᱚᱯᱮ ᱵᱤᱪᱟᱹᱨ ᱠᱮᱫᱟ ᱱᱤᱭᱟᱹ ᱵᱟᱨᱮᱛᱮ ᱞᱟᱹᱭ ᱵᱮᱱ᱾ ᱫᱮᱠᱷᱳ, ᱱᱚᱰᱮ ᱫᱚ ᱱᱚᱣᱟ ᱡᱟᱦᱟᱸ ᱵᱤᱪᱟᱹᱨ ᱦᱩᱭᱮᱱ, ᱛᱚ ᱱᱚᱰᱮ ᱫᱚ ᱚᱱᱟ ᱦᱟᱺᱰᱤ ᱢᱚᱬᱮ ᱠᱚ ᱵᱟᱠᱚ ᱧᱟᱢ ᱞᱮᱫ ᱠᱷᱟᱹᱛᱤᱨ ᱛᱮ ᱯᱟᱨᱢᱟᱱᱚᱱᱫ ᱢᱩᱨᱢᱩ, ᱟᱹᱛᱩ ᱵᱷᱟᱨᱱᱟ ᱴᱚᱞᱟ, ᱯᱨᱚᱠᱷᱚᱸᱰ ᱵᱤᱠᱩᱴᱷᱤ, ᱯᱩᱨᱱᱤᱭᱟ ᱡᱮᱞᱟ ᱨᱮ ᱱᱚᱰᱮ ᱵᱤᱪᱟᱹᱨ ᱦᱩᱭᱱᱟ ᱟᱨ ᱩᱱᱠᱩ ᱞᱮ ᱠᱚᱢᱯᱨᱚᱢᱟᱭᱤᱡᱽ ᱠᱟᱜ ᱠᱚᱣᱟ᱾ ᱟᱨ ᱛᱤᱦᱤᱧ ᱠᱷᱚᱡ ᱫᱚ ᱢᱟᱱᱮ ᱦᱟᱺᱰᱤ ᱵᱟᱭ ᱮᱢᱟ ᱠᱚ ᱨᱮᱦᱚᱸ ᱩᱱᱤ ᱫᱚ ᱥᱚᱢᱟᱡᱽ ᱨᱮ ᱡᱟ ᱫᱩᱞᱟᱹᱲ ᱯᱟᱹᱦᱤᱞ ᱠᱚ ᱧᱟᱢᱮᱫ ᱠᱟᱱ ᱛᱟᱦᱮᱸᱫ, ᱚᱱᱠᱟ ᱜᱮ ᱫᱩᱞᱟᱹᱲ ᱠᱚ ᱧᱟᱢᱟ᱾ ᱟᱨ ᱵᱟᱠᱚ ᱧᱟᱢ ᱞᱮᱠᱷᱟᱡ ᱫᱚ ᱩᱱᱠᱩ ᱪᱮᱛᱟᱱ ᱨᱮ ᱢᱟᱹᱡᱷᱤ ᱫᱚᱣᱟᱨᱟ ᱦᱚᱸ ᱠᱟᱨᱣᱟᱭ ᱦᱩᱭᱩᱜᱼᱟ ᱟᱨ ᱠᱟᱹᱱᱩᱱᱤ ᱢᱟᱫᱽᱫᱷᱚᱢ ᱛᱮ ᱠᱟᱨᱣᱟᱭ ᱦᱩᱭᱩᱜᱼᱟ᱾ ᱱᱤᱝᱠᱟᱱᱟᱜ ᱥᱟᱞᱟ ᱜᱚᱪᱷᱟ ᱦᱩᱭᱱᱟ ᱟᱨ ᱠᱚᱢᱯᱨᱚᱢᱟᱭᱤᱡᱽ ᱦᱩᱭᱱᱟ᱾ ᱟᱸᱡᱚᱢ ᱠᱮᱫᱟ ᱯᱮ ᱠᱟᱛᱷᱟ, ᱡᱚ ᱵᱚᱞᱮ ᱱᱤᱭᱟᱹ ᱡᱚ ᱠᱟᱛᱷᱟ ᱠᱟᱱ, ᱱᱤᱭᱟᱹ ᱟᱯᱮ ᱛᱟᱞᱟᱧ ᱫᱚᱦᱚᱭᱮᱫᱟ, ᱱᱤᱭᱟᱹ ᱠᱟᱛᱷᱟ ᱡᱚ ᱥᱚᱢᱟᱡᱽ ᱨᱮ ᱜᱚᱢᱠᱮ ᱠᱚ ᱵᱚᱦᱤᱥᱠᱟᱨ ᱞᱮᱫᱮ, ᱚᱱᱟ ᱥᱟᱹᱦᱤ ᱠᱚ ᱵᱚᱦᱤᱥᱠᱟᱨ ᱞᱮᱫᱮ ᱥᱮ ᱜᱟᱞᱟᱛ, ᱚᱱᱟ ᱟᱯᱮ ᱠᱚᱢᱮᱱᱴ ᱛᱟᱞᱟ ᱛᱮᱯᱮ ᱞᱟᱹᱭᱟ᱾ ᱢᱟ ᱚᱱᱠᱟᱱ ᱠᱟᱛᱷᱟ, ᱚᱱᱠᱟᱱ ᱵᱷᱤᱰᱤᱭᱳ ᱠᱚ ᱧᱟᱢ ᱞᱟᱹᱜᱤᱫ ᱛᱮ ᱱᱤᱭᱟᱹ ᱤᱧᱟᱹᱜ ᱪᱮᱱᱮᱞ ᱥᱟᱵᱥᱠᱨᱟᱭᱤᱵ ᱯᱮ ᱟᱨ ᱱᱤᱭᱟᱹ ᱤᱭᱩᱴᱩᱵᱽ ᱟᱜᱮ ᱵᱟᱲᱦᱟᱣ ᱯᱮ᱾ ᱟᱨ ᱛᱚᱵᱮ ᱟᱨᱦᱚᱸ ᱧᱟᱯᱟᱢᱚᱜᱼᱟ ᱮᱴᱟᱜ ᱵᱷᱤᱰᱤᱭᱳ ᱨᱮ᱾ ᱡᱚᱛᱚ ᱠᱚ ᱫᱩᱞᱟᱹᱲ ᱯᱮ, ᱡᱚᱦᱟᱨ ᱜᱮ᱾